ᱥᱟᱱᱟᱢ ᱠᱚᱜᱮ ᱡᱚᱦᱟᱨ᱾ ᱱᱤᱛᱚᱜ ᱫᱚ ᱱᱚᱰᱮ ᱨᱟᱡᱽᱜᱷᱟᱴ, ᱡᱟᱝ ᱵᱟᱦᱟ ᱛᱩᱯᱩᱱᱤ ᱜᱷᱟᱴ ᱚᱠᱟᱨᱮ, ᱱᱚᱰᱮ ᱥᱮᱴᱮᱨ ᱦᱩᱭ ᱠᱟᱱᱟ᱾ ᱟᱫᱚ ᱱᱚᱣᱟ ᱰᱚᱸᱜᱟ ᱨᱮᱞᱮ ᱫᱩᱲᱩᱵ ᱟᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱫᱮᱠᱷᱟᱣ ᱧᱚᱜ ᱟᱯᱮᱭᱟᱹᱧ, ᱧᱮᱞ ᱯᱮ᱾ ᱱᱚᱣᱟ ᱱᱟᱹᱭ, ᱱᱚᱜᱼᱚᱭ ᱫᱟᱜ ᱞᱤᱸᱜᱤᱜ ᱠᱟᱱᱟ, ᱱᱚᱣᱟ ᱰᱚᱸᱜᱟ ᱨᱮ ᱦᱟᱸᱜ ᱤᱧ ᱫᱮᱡ ᱟᱠᱟᱱᱟ, ᱠᱟᱹᱴᱤᱡ ᱧᱮᱞ ᱧᱚᱜ ᱯᱮ᱾ ᱚᱱᱟ ᱰᱚᱸᱜᱟ ᱛᱮ ᱯᱟᱨᱚᱢ ᱦᱩᱭᱩᱜᱼᱟ ᱟᱨ ᱦᱟᱱᱟ ᱯᱟᱥᱴᱟ ᱨᱮ ᱡᱟᱛᱨᱤ ᱠᱚᱫᱚ ᱡᱟᱝ ᱵᱟᱦᱟ ᱠᱚ ᱛᱩᱯᱩᱭᱮᱫᱼᱟ᱾ ᱱᱚᱜᱼᱚᱭ ᱱᱤᱛᱚᱜ ᱫᱚ ᱪᱟᱹᱞᱩ ᱠᱟᱱᱟ᱾ ᱟᱯᱮ ᱱᱚᱰᱮ ᱠᱟᱹᱴᱤᱡ ᱧᱮᱞ ᱧᱚᱜᱮᱫ ᱛᱟᱵᱚᱱ ᱯᱮ ᱱᱩᱠᱩ᱾ ᱚᱠᱚᱭ ᱠᱚ ᱡᱩᱫᱤ ᱱᱚᱰᱮ ᱵᱟᱯᱮ ᱦᱮᱡ ᱟᱠᱟᱱᱟ, ᱦᱮᱡ ᱧᱚᱜᱚᱜ ᱯᱮ᱾ ᱯᱩᱨᱟᱹ ᱟᱹᱰᱤ ᱡᱷᱟᱠᱟᱥ ᱜᱮ ᱵᱩᱡᱷᱟᱹᱜ ᱠᱟᱱᱟ, ᱢᱟᱱᱮ ᱟᱹᱰᱤ ᱢᱚᱡᱽ ᱜᱮ ᱱᱚᱰᱮ ᱫᱚ ᱵᱩᱡᱷᱟᱹᱜ ᱠᱟᱱᱟ᱾ ᱱᱚᱣᱟ ᱯᱩᱨᱟᱹ ᱱᱟᱹᱭ ᱯᱟᱨᱚᱢ ᱦᱩᱭᱩᱜᱼᱟ, ᱛᱟᱨᱯᱚᱨᱮ ᱦᱟᱱᱟ ᱯᱟᱥᱴᱟ ᱨᱮ ᱡᱟᱝ ᱵᱟᱦᱟ ᱫᱚᱠᱚ ᱵᱚᱦᱮᱞᱮᱜᱼᱟ᱾ ᱟᱨ ᱱᱩᱠᱩ ᱫᱩᱲᱩᱵ ᱟᱠᱟᱱᱟᱞᱮ ᱟᱹᱰᱤ ᱜᱟᱱ᱾ ᱟᱨ ᱟᱹᱞᱤᱧ ᱥᱟᱶ ᱟᱨ ᱢᱤᱫᱴᱟᱝ ᱜᱚᱢᱠᱮ ᱦᱮᱱᱟᱭᱟ ᱱᱚᱰᱮ, ᱠᱟᱹᱴᱤᱡ ᱩᱱᱤᱧ ᱫᱮᱠᱷᱟᱣ ᱧᱚᱜ ᱟᱯᱮ ᱠᱟᱱᱟ᱾ ᱜᱚᱢᱠᱮ, ᱪᱮᱫ ᱞᱮᱠᱟ ᱵᱤᱱ ᱵᱩᱡᱷᱟᱹᱣᱮᱫᱼᱟ, ᱞᱟᱹᱭ ᱵᱤᱱ? ᱡᱚᱦᱟᱨ ᱜᱮ᱾ ᱟᱫᱚ ᱱᱚᱣᱟ ᱨᱟᱡᱽᱜᱷᱟᱴ ᱡᱟᱦᱟᱸ ᱦᱟᱸᱜ ᱨᱟᱡᱽᱜᱷᱟᱴ ᱡᱷᱤᱧᱡᱤᱨ ᱯᱳᱞ ᱦᱟᱸᱜ ᱵᱚᱱ ᱢᱮᱛᱟᱜ ᱫᱚ, ᱚᱸᱰᱮ ᱜᱮ ᱦᱟᱸᱜ ᱛᱮᱦᱮᱧ ᱫᱚ ᱦᱟᱸᱜ ᱰᱷᱚᱸᱜᱟ ᱛᱮᱠᱚ ᱯᱟᱨᱚᱢᱮᱫ ᱠᱚᱣᱟ᱾ ᱱᱚᱛᱮ ᱨᱮ ᱦᱟᱸᱜ ᱵᱚᱸᱜᱟ ᱵᱩᱨᱩ ᱞᱟᱹᱜᱤᱫ ᱛᱷᱟᱱᱴᱟᱜ ᱦᱟᱱᱟ ᱫᱷᱟᱨᱮ ᱡᱟᱹᱥᱛᱤ ᱠᱟᱱᱟ, ᱟᱫᱚ ᱫᱟᱜ ᱠᱟᱹᱴᱤᱡ ᱯᱮᱨᱮᱡ ᱧᱚᱜ ᱠᱟᱱᱟ ᱛᱮᱦᱮᱧ᱾ ᱚᱱᱟ ᱦᱤᱥᱟᱹᱵ ᱛᱮ ᱦᱟᱸᱜ ᱟᱫᱚ ᱰᱷᱚᱸᱜᱟ ᱛᱮ ᱛᱮᱦᱮᱧ ᱫᱚ ᱦᱟᱸᱜ ᱠᱚ ᱯᱟᱨᱚᱢᱮᱫ ᱞᱮᱭᱟ ᱦᱟᱱᱟ ᱫᱷᱟᱨᱮ᱾ ᱦᱟᱱᱟ ᱫᱷᱟᱨᱮ ᱟᱞᱮ ᱨᱮ ᱦᱟᱸᱜ ᱨᱚᱦᱚᱲᱜᱟᱲᱟ ᱠᱷᱚᱱ ᱦᱟᱸᱜ ᱠᱚ ᱥᱮᱴᱮᱨ ᱟᱠᱟᱱᱟ ᱡᱟᱦᱟᱸ, ᱩᱱᱠᱩ ᱴᱷᱮᱱ ᱦᱟᱸᱜ ᱱᱤᱛᱚᱜ ᱫᱚᱞᱤᱧ ᱪᱟᱞᱟᱜ ᱠᱟᱱᱟᱞᱤᱧ᱾ ᱩᱱᱠᱩ ᱠᱚᱲᱟ ᱴᱷᱮᱱ, ᱩᱱᱠᱩ ᱦᱟᱸᱜ ᱠᱚᱢᱤᱴᱤ ᱠᱚᱲᱟ ᱠᱚ ᱦᱟᱸᱜ ᱠᱚ ᱤᱫᱤᱭᱮᱫ ᱞᱤᱧᱟ᱾ ᱱᱩᱠᱩ ᱱᱚᱛᱮ ᱨᱮ ᱰᱨᱟᱭᱵᱷᱟᱨ ᱫᱚ ᱢᱮᱱᱟᱜ ᱠᱚᱣᱟ ᱦᱟᱸᱜ ᱠᱚ ᱤᱫᱤᱭᱮᱫ ᱞᱤᱧᱟ ᱦᱟᱱᱟ ᱫᱷᱟᱨᱮ᱾ ᱟᱞᱮᱨᱮᱱ ᱠᱚᱲᱟ ᱥᱟᱞᱟᱜ ᱧᱟᱯᱟᱢ ᱞᱟᱹᱜᱤᱫ ᱤᱧ ᱪᱟᱞᱟᱜ ᱠᱟᱱᱟ᱾ ᱟᱫᱚ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱟᱨ ᱱᱚᱣᱟ ᱵᱞᱚᱜ ᱵᱷᱤᱰᱤᱭᱳ ᱧᱮᱞ ᱠᱟᱛᱮ ᱛᱟᱦᱮᱱ ᱛᱟᱵᱚᱱ ᱯᱮ᱾ ᱟᱨ ᱱᱚᱰᱮ ᱫᱟᱜ ᱦᱚᱸ ᱱᱚᱜᱼᱚᱭ ᱠᱟᱹᱴᱤᱡ ᱧᱮᱞ ᱯᱮ ᱪᱮᱫ ᱞᱮᱠᱟ ᱞᱤᱸᱜᱤᱜ ᱠᱟᱱᱟ᱾ ᱟᱨ ᱱᱩᱠᱩ ᱞᱟᱹᱣᱲᱤᱭᱟᱹ ᱠᱚ, ᱱᱩᱠᱩ ᱯᱩᱨᱟᱹ ᱱᱚᱰᱮ ᱵᱟᱵᱮᱨ ᱨᱮ ᱢᱤᱫᱴᱮᱱ ᱱᱚᱣᱟ ᱯᱟᱦᱴᱟ ᱠᱷᱚᱱ ᱦᱟᱱᱟ ᱯᱟᱦᱴᱟ ᱠᱚ ᱛᱤᱸᱡᱟᱹᱣ ᱠᱟᱜᱼᱟ᱾ ᱟᱫᱚ ᱱᱚᱣᱟ ᱰᱚᱸᱜᱟ ᱥᱤᱫᱷᱟᱹ ᱥᱮᱱᱚᱜ ᱞᱟᱹᱜᱤᱫ ᱠᱷᱟᱹᱛᱤᱨ ᱛᱮ ᱟᱫᱚ ᱱᱚᱣᱟ ᱵᱟᱵᱮᱨ ᱨᱮᱱᱟᱜ ᱥᱟᱦᱟᱡᱽᱡᱚ ᱠᱚᱠᱚ ᱦᱟᱛᱟᱣᱮᱫᱼᱟ᱾ ᱱᱤᱛᱚᱜ ᱫᱚ ᱱᱚᱰᱮ ᱩᱱᱠᱩ ᱠᱚ ᱡᱟᱝ ᱵᱟᱦᱟ ᱠᱚ ᱟᱹᱛᱩᱭ ᱞᱟᱹᱜᱤᱫ ᱩᱱᱠᱩ ᱧᱮᱞ ᱫᱟᱲᱮ ᱠᱚ ᱠᱟᱱᱟ ᱵᱚᱱ᱾ ᱩᱱᱠᱩ ᱧᱮᱞᱮᱫ ᱠᱚᱣᱟ ᱵᱚᱱ, ᱟᱬᱜᱚ ᱠᱟᱱᱟ ᱠᱚ, ᱯᱩᱨᱟᱹ ᱱᱟᱹᱭ ᱛᱟᱞᱟ ᱨᱮᱠᱚ ᱟᱬᱜᱚ ᱠᱟᱱᱟ᱾ ᱟᱨ ᱱᱚᱰᱮ ᱟᱹᱰᱤ ᱜᱟᱱ ᱠᱚ ᱥᱮᱴᱮᱨ ᱠᱟᱱᱟ, ᱧᱮᱞᱮᱫ ᱠᱚᱣᱟ ᱵᱚᱱ ᱱᱩᱠᱩ᱾ ᱟᱞᱮ ᱜᱚᱢᱠᱮ, ᱥᱮ ᱪᱮᱫ? ᱦᱳᱭ, ᱦᱳᱭ᱾ ᱟᱫᱚ ᱟᱹᱜᱩ ᱠᱟᱜ ᱛᱤᱱᱟᱹᱜ ᱛᱟᱹᱨᱤᱠᱷ? ᱩᱱᱠᱩ ᱡᱷᱚᱛᱚ ᱟᱯᱮ ᱨᱮᱱ ᱜᱮ ᱵᱟᱝ? ᱨᱮᱸᱜᱤᱭᱟᱢ ᱯᱟᱦᱴᱟ ᱠᱷᱚᱱᱟᱜ᱾ ᱟᱨ ᱱᱩᱠᱩ ᱡᱟᱦᱟᱸ ᱛᱤᱱᱟᱹᱜ ᱠᱚ ᱟᱬᱜᱚ ᱟᱠᱟᱱᱟ, ᱧᱮᱞᱮᱫ ᱠᱚᱣᱟ, ᱱᱩᱠᱩ ᱫᱚ ᱨᱮᱸᱜᱤᱭᱟᱢ ᱯᱟᱦᱴᱟ ᱠᱷᱚᱱᱟᱜ᱾ ᱟᱨ ᱱᱩᱭ ᱛᱟᱠᱚ ᱜᱚᱢᱠᱮ, ᱱᱩᱭ ᱫᱚ ᱢᱩᱠᱷᱤᱭᱟᱹ ᱞᱮᱠᱟ ᱥᱮᱴᱮᱨ ᱠᱟᱱᱟ᱾ ᱟᱨ ᱱᱩᱭ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱢᱟ ᱠᱟᱹᱴᱤᱡ ᱪᱮᱫ ᱞᱟᱹᱭ ᱧᱚᱜ ᱟᱠᱚ ᱵᱤᱱ ᱫᱤᱥᱚᱢ ᱦᱚᱲ ᱠᱚ᱾ ᱚᱱᱠᱟ ᱫᱚ ᱜᱚᱢᱠᱮ, ᱡᱟᱦᱟᱸᱭ ᱠᱚ ᱛᱟᱲᱟᱢ ᱢᱟᱲᱟᱝ ᱠᱟᱱ ᱛᱟᱵᱚᱱᱟ, ᱩᱱᱠᱩ ᱠᱚᱨᱮ ᱦᱟᱸᱜ ᱞᱮ ᱛᱩᱯᱩ ᱯᱷᱟᱨᱪᱟ ᱤᱫᱤᱭᱮᱫ ᱠᱚᱣᱟ᱾ ᱟᱫᱚ ᱦᱤᱨᱞᱟᱹ ᱢᱟᱨᱟᱝ ᱵᱩᱨᱩ ᱯᱮ ᱞᱟᱹᱭᱮᱜᱼᱟ ᱥᱮ ᱱᱚᱰᱮ ᱫᱚ ᱦᱚᱨᱤᱵᱚᱞ ᱯᱮ ᱞᱟᱹᱭᱮᱜᱼᱟ? ᱦᱚᱨᱤᱵᱚᱞ ᱜᱮ ᱦᱟᱸᱜ ᱠᱚ ᱞᱟᱹᱭ ᱟᱹᱜᱩᱭᱮᱫᱟ, ᱯᱟᱹᱦᱤᱞ ᱦᱟᱲᱟᱢ ᱠᱚ ᱠᱚ ᱦᱮᱡ ᱟᱠᱟᱱ ᱛᱟᱞᱮᱭᱟ, ᱩᱱᱠᱩ ᱠᱚ ᱞᱟᱹᱭ ᱟᱹᱜᱩᱭᱮᱫᱼᱟ᱾ ᱟᱫᱚ ᱱᱚᱜᱼᱚ ᱱᱚᱝᱠᱟ ᱱᱚᱰᱮ ᱢᱟ ᱱᱚᱜᱼᱚᱭ ᱦᱤᱨᱞᱟᱹ ᱢᱟᱨᱟᱝ ᱵᱩᱨᱩ ᱫᱚ ᱵᱟᱝᱟ, ᱟᱫᱚ ᱦᱚᱨᱤᱵᱚᱞ ᱜᱮ ᱦᱟᱸᱜ ᱠᱚ ᱞᱟᱹᱭ ᱦᱟᱛᱟᱲᱮᱜᱼᱟ, ᱡᱮᱦᱮᱛᱩ ᱢᱟᱲᱟᱝ ᱠᱷᱚᱱ ᱠᱚ ᱵᱟᱰᱟᱭ ᱟᱹᱜᱩ ᱠᱟᱜᱼᱟ ᱟᱨ ᱠᱚ ᱟᱸᱡᱚᱢ ᱟᱹᱜᱩ ᱠᱟᱜᱼᱟ, ᱚᱱᱟ ᱠᱷᱟᱹᱛᱤᱨ ᱛᱮ ᱱᱩᱠᱩ ᱡᱟᱦᱟᱸ ᱛᱤᱱᱟᱹᱜ ᱠᱚ ᱟᱬᱜᱚ ᱟᱠᱟᱱᱟ ᱚᱸᱰᱮ ᱦᱟᱸᱜ ᱞᱮ ᱵᱟᱰᱟᱭ ᱟᱹᱜᱩ ᱠᱟᱜᱼᱟ, ᱤᱱᱟᱹ ᱜᱮ ᱦᱟᱸᱜ ᱞᱟᱹᱭ ᱦᱚᱪᱚᱭᱮᱫᱼᱟ᱾ ᱴᱷᱤᱠ ᱜᱮᱭᱟ, ᱟᱨ ᱱᱩᱠᱩ ᱧᱮᱞ ᱞᱮᱠᱟ ᱛᱟᱦᱮᱱ ᱛᱟᱵᱚᱱ ᱯᱮ, ᱦᱟᱯᱮ ᱟᱹᱰᱤ ᱚᱱᱟ ᱯᱷᱚᱴᱠᱟ ᱠᱚ ᱚᱴᱮᱡᱮᱜᱼᱟ ᱥᱮ, ᱟᱨ ᱟᱹᱰᱤ ᱡᱳᱨ ᱢᱟᱱᱮ ᱪᱚᱢᱠᱟ ᱜᱮ ᱵᱩᱡᱷᱟᱹᱜ ᱠᱟᱱᱟ᱾ ᱴᱷᱤᱠ ᱜᱮᱭᱟ, ᱟᱨ ᱧᱮᱞ ᱞᱮᱠᱟ ᱛᱟᱦᱮᱱ ᱛᱟᱵᱚᱱ ᱯᱮ, ᱟᱨᱦᱚᱸ ᱱᱚᱝᱠᱟ ᱜᱮ ᱦᱚᱲ ᱥᱟᱞᱟᱜ ᱵᱚᱱ ᱧᱮᱯᱮᱞᱟ᱾ ᱱᱩᱠᱤᱱ ᱜᱚᱢᱠᱮ ᱥᱮᱴᱮᱨ ᱠᱟᱱᱟ, ᱱᱩᱠᱤᱱ ᱦᱚᱸ᱾ ᱟᱹᱵᱤᱱ, ᱟᱯᱮ ᱦᱚᱸᱯᱮ ᱟᱹᱜᱩ ᱟᱠᱟᱫ ᱠᱚᱣᱟ? ᱦᱳᱭ, ᱨᱟᱹᱜᱤᱭᱟᱹ ᱠᱷᱚᱱ ᱦᱮᱡ ᱟᱠᱟᱱᱟ᱾ ᱟᱪᱪᱷᱟ, ᱟᱪᱪᱷᱟ, ᱱᱩᱠᱩ ᱦᱚᱸᱠᱚ ᱟᱹᱜᱩ ᱟᱠᱟᱫ ᱠᱚᱣᱟ ᱟᱨ ᱰᱷᱮᱨ ᱧᱚᱜ ᱜᱮᱠᱚ ᱟᱹᱜᱩ ᱟᱠᱟᱫ ᱠᱚᱣᱟ᱾ ᱱᱤᱛᱚᱜ ᱫᱚ ᱱᱚᱰᱮ, ᱚᱸᱰᱮ ᱠᱷᱚᱱ ᱞᱮ ᱨᱩᱣᱟᱹᱲ ᱦᱮᱡ ᱮᱱᱟ ᱟᱨ ᱱᱚᱰᱮ ᱧᱮᱞ ᱫᱟᱲᱮ ᱠᱚ ᱠᱟᱱᱟ ᱠᱚ ᱮᱱᱮᱡ ᱮᱫᱟ ᱠᱚ ᱯᱩᱨᱟᱹ᱾ ᱦᱮᱸ᱾ ᱟᱨ ᱱᱩᱭ ᱦᱟᱲᱟᱢ ᱦᱚᱲ ᱧᱟᱢ ᱠᱟᱛᱮ ᱱᱩᱭ ᱵᱟᱭ ᱟᱲᱟᱜ ᱟᱹᱧ ᱠᱟᱱᱟ, ᱞᱟᱹᱭᱮᱫᱼᱟ, "ᱦᱟᱯᱮ ᱱᱚᱰᱮ ᱠᱚ᱾" ᱟᱫᱚ ᱱᱚᱜᱼᱚ ᱱᱚᱝᱠᱟ ᱟᱹᱰᱤ ᱡᱟᱠ ᱡᱚᱢᱚᱠ ᱠᱚ ᱪᱷᱩᱴᱟᱹᱣ ᱠᱟᱱᱟ᱾ ᱱᱚᱰᱮ ᱦᱚᱸ ᱠᱚ ᱟᱠᱷᱲᱟ ᱱᱚᱜᱼᱚ ᱱᱚᱰᱮ ᱵᱚᱱ ᱧᱮᱞ ᱫᱟᱲᱮᱭᱟᱠᱚ ᱠᱟᱱᱟ᱾ ᱟᱨ ᱱᱚᱜᱼᱚᱭ ᱵᱩᱰᱷᱤ ᱟᱭᱳ ᱢᱤᱫᱴᱮᱱ ᱧᱮᱞ ᱯᱮ᱾ ᱢᱟᱥᱮ᱾ ᱥᱮᱨᱮᱧ ᱢᱮ, ᱢᱤᱫᱴᱟᱝ ᱥᱮᱨᱮᱧ ᱢᱮ᱾ ᱮ ᱥᱚᱨᱚᱥᱚᱛᱤ ᱡᱟᱜᱚᱨ ᱡᱟᱛᱨᱟ ᱵᱚᱭᱟ ᱠᱮ ᱵᱟᱨᱚ ᱫᱮᱨᱮ ᱵᱟᱥᱟ ᱜᱚ, ᱵᱟᱪᱟ ᱵᱟᱨᱚ ᱫᱮᱱᱮ ᱵᱟᱥᱟ ᱜᱚ᱾ ᱟᱹᱰᱤ ᱡᱷᱟᱠᱟᱥ ᱮ ᱥᱮᱨᱮᱧ ᱠᱮᱜᱼᱟ᱾ ᱴᱷᱤᱠ ᱜᱮᱭᱟ, ᱟᱹᱰᱤ ᱡᱷᱟᱠᱟᱥ, ᱟᱹᱰᱤ ᱡᱷᱟᱠᱟᱥ ᱮ ᱥᱮᱨᱮᱧ ᱠᱮᱜᱼᱟ᱾ ᱴᱷᱤᱠ ᱜᱮᱭᱟ, ᱴᱷᱤᱠ ᱜᱮᱭᱟ᱾ ᱦᱮᱸ? ᱴᱷᱤᱠ ᱜᱮᱭᱟ, ᱟᱨ ᱱᱤᱛᱚᱜ ᱟᱹᱰᱤ ᱜᱟᱱ ᱨᱟᱠᱟᱵ ᱵᱮᱱ ᱧᱟᱢᱟ ᱯᱩᱨᱟᱹ᱾ ᱚᱠᱟᱨᱤᱱᱤᱡ ᱠᱚᱲᱟ ᱠᱟᱱᱟᱢ, ᱞᱟᱹᱭ ᱢᱮ ᱠᱟᱹᱴᱤᱡ᱾ ᱦᱳᱭ, ᱞᱟᱹᱭ ᱢᱮ ᱠᱟᱹᱴᱤᱡ᱾ ᱞᱟᱹᱭ ᱫᱚ ᱟᱵᱚ ᱫᱚ ᱨᱚᱜᱷᱩᱱᱟᱛᱷᱯᱩᱨ ᱱᱟᱭᱦᱟᱥᱳᱲ᱾ ᱟᱪᱪᱷᱟ, ᱱᱚᱰᱮ ᱫᱚ ᱫᱷᱩᱱᱩ ᱫᱚ ᱚᱠᱟ ᱠᱮᱫᱮᱭᱟ ᱯᱮ? ᱫᱷᱩᱱᱩ ᱩᱱᱤ ᱵᱟᱭ ᱦᱮᱡ ᱟᱠᱟᱱᱟ᱾ ᱡᱟᱛᱨᱤ ᱱᱚᱰᱮ ᱵᱚᱱ ᱟᱹᱜᱩ ᱟᱠᱟᱫ ᱠᱚᱣᱟ᱾ ᱵᱟᱝ, ᱟᱵᱚ ᱫᱚ ᱦᱚᱨᱚᱜ ᱪᱤᱱ ᱵᱚ ᱦᱮᱡ ᱟᱠᱟᱱᱟ᱾ ᱦᱚᱸ, ᱮᱭ, ᱞᱚᱠᱷᱚᱱ ᱫᱟ᱾ ᱴᱷᱤᱠ ᱜᱮᱭᱟ᱾ ᱞᱚᱠᱷᱚᱱ ᱫᱟ ᱫᱚ ᱵᱟᱝᱟ, ᱞᱚᱠᱷᱚᱱ ᱵᱟᱹᱵᱩ ᱠᱟᱱᱟ ᱵᱚᱱ ᱫᱚ᱾ ᱦᱮᱸ᱾ ᱟᱞᱮ ᱱᱩᱜᱼᱩ ᱱᱩᱠᱩ ᱠᱟᱹᱡ ᱨᱟᱠᱟᱵ ᱧᱚᱜ ᱠᱚ ᱛᱟᱞᱮ ᱥᱮ, ᱩᱱᱠᱩ ᱥᱚᱸᱰᱚ᱾ ᱴᱷᱤᱠ ᱜᱮᱭᱟ, ᱴᱷᱤᱠ ᱜᱮᱭᱟ, ᱡᱚᱛᱚ ᱜᱮᱵᱚᱱ ᱥᱚᱸᱰᱚ ᱠᱟᱹᱡ ᱨᱟᱠᱟᱵ ᱧᱚᱜ ᱠᱚ᱾ ᱟᱫᱚ ᱱᱚᱛᱮ ᱨᱮᱠᱚ ᱮᱱᱮᱡᱮᱜᱼᱟ, ᱟᱞᱮ ᱠᱟᱹᱴᱤᱡ ᱱᱚᱛᱮ ᱨᱮ᱾ ᱯᱩᱨᱟᱹ ᱴᱨᱟᱰᱤᱥᱚᱱᱟᱞ ᱥᱮᱨᱮᱧ᱾ ᱳᱠᱮ, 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 ᱟᱹᱰᱤ ᱠᱚᱲᱟ, ᱟᱹᱰᱤ ᱠᱚᱲᱟ, ᱟᱹᱰᱤ ᱡᱷᱟᱠᱟᱥ ᱯᱩᱨᱟᱹ᱾ ᱴᱷᱤᱠ ᱜᱮᱭᱟ᱾ ᱧᱮᱞᱮᱫ ᱠᱚᱣᱟ ᱵᱚᱱ ᱪᱮᱫ ᱞᱮᱠᱟ ᱮᱱᱮᱡ ᱮᱱᱮᱡ ᱠᱚ ᱟᱹᱜᱩ ᱟᱠᱟᱫᱮᱭᱟ᱾ ᱯᱩᱨᱟᱹ ᱡᱷᱟᱠᱟᱥ, ᱯᱩᱨᱟᱹ ᱨᱟᱹᱥᱠᱟᱹ ᱜᱮ᱾ ᱟᱨ ᱟᱹᱰᱤ ᱡᱟᱠ ᱡᱚᱢᱚᱠ ᱛᱮ ᱥᱮᱨᱮᱧ ᱠᱟᱱᱟ᱾ ᱱᱚᱣᱟ ᱫᱚ ᱦᱩᱭᱩᱜ ᱠᱟᱱᱟ ᱨᱟᱡᱽᱜᱷᱟᱴ᱾ ᱱᱚᱰᱮ ᱚᱠᱟ ᱡᱮ ᱱᱚᱣᱟ ᱡᱟᱛᱨᱤ ᱜᱷᱟᱴ ᱞᱟᱹᱜᱤᱫ ᱱᱚᱣᱟ ᱡᱮ ᱠᱚ ᱛᱮᱭᱟᱨ ᱟᱠᱟᱫᱼᱟ᱾ ᱟᱨ ᱯᱟᱨᱚᱢᱯᱚᱨᱤᱠ ᱜᱨᱟᱢ ᱥᱚᱵᱷᱟ ᱱᱚᱰᱮ ᱠᱚ ᱛᱮᱭᱟᱨ ᱟᱠᱟᱫᱼᱟ, ᱚᱸᱰᱮ ᱜᱮ ᱠᱷᱚᱱ ᱜᱮ ᱛᱮᱦᱮᱧ ᱫᱚᱧ ᱞᱟᱹᱭᱮᱫᱼᱟ᱾ ᱟᱨ ᱱᱚᱜᱼᱚᱭ ᱵᱚᱱ ᱧᱮᱞᱮᱫᱼᱟ, ᱱᱚᱣᱟ ᱫᱚ ᱦᱩᱭᱩᱜ ᱠᱟᱱᱟ ᱚᱱᱟ ᱞᱟᱹᱜᱤᱫ᱾ ᱟᱵᱚ ᱥᱟᱶᱛᱟ ᱨᱮᱱᱟᱜ ᱟᱹᱨᱤᱪᱟᱹᱞᱤ ᱞᱮᱠᱟᱛᱮ ᱱᱚᱰᱮ ᱟᱫᱚ ᱛᱮᱦᱮᱧ ᱢᱟᱹᱡᱷᱤ ᱠᱚ ᱱᱚᱰᱮ ᱠᱚ ᱵᱤᱫ ᱟᱠᱟᱫ ᱱᱚᱰᱮ ᱡᱮ ᱡᱟᱝ ᱵᱟᱦᱟ ᱡᱤᱞᱤᱧ ᱰᱟᱦᱟᱨ, ᱱᱚᱣᱟ ᱫᱚ ᱚᱠᱟ ᱠᱟᱹᱢᱤ ᱦᱚᱨᱟ ᱛᱟᱵᱚᱱ, ᱚᱠᱟ ᱟᱵᱚᱣᱟᱜ ᱛᱮᱦᱮᱧ ᱥᱟᱶᱛᱟ ᱨᱮᱱᱟᱜ ᱱᱩᱱ ᱢᱟᱨᱟᱝ ᱟᱵᱚᱣᱟᱜ ᱱᱟᱜᱟᱢ ᱠᱟᱱᱟ᱾ ᱱᱚᱣᱟ ᱫᱚ ᱢᱤᱫᱴᱟᱝ ᱱᱚᱣᱟ ᱱᱟᱜᱟᱢ ᱛᱮᱦᱮᱧ ᱟᱵᱚ ᱟᱫᱚᱜ ᱠᱟᱱᱟ, ᱢᱟᱞᱚᱴᱚᱜ ᱠᱟᱱᱟ, ᱪᱟᱵᱟᱜ ᱠᱟᱱ ᱛᱟᱵᱚᱱᱟ᱾ ᱠᱟᱱᱟ ᱱᱚᱣᱟ ᱫᱚ᱾ ᱛᱟᱯᱚᱨᱮ ᱫᱟᱲᱮ ᱢᱟ ᱛᱟᱦᱮᱸᱭᱮᱱᱟ ᱢᱟᱹᱡᱷᱤ ᱢᱟᱯᱟᱧᱡᱤ ᱴᱷᱮᱱ᱾ ᱱᱚᱰᱮ ᱜᱮ ᱩᱱᱠᱩ ᱢᱟᱹᱡᱷᱤ ᱢᱟᱯᱟᱧᱡᱤ ᱜᱮ ᱛᱮᱦᱮᱧ ᱫᱚ ᱵᱚᱱ ᱛᱮᱦᱮᱧ ᱵᱚᱱ ᱪᱤᱨᱜᱟᱹᱞ ᱠᱚᱣᱟ᱾